ᱦᱚᱲ ᱜᱮ ᱟᱹᱜᱩ ᱦᱚᱴᱚ ᱠᱟᱜ ᱱᱟᱭ, ᱟᱹᱰᱤ ᱱᱟᱯᱟᱭ ᱛᱮ ᱥᱮᱴᱮᱨ ᱜᱚᱫ ᱟᱠᱟᱱ ᱛᱤᱧᱟᱹ᱾ ᱟᱨ ᱱᱤᱛᱚᱜ ᱫᱚ ᱱᱟᱦᱟᱜ ᱚᱲᱟᱜ ᱵᱚᱱ ᱪᱟᱞᱟᱜᱼᱟ᱾ ᱛᱚ ᱱᱚᱣᱟ ᱱᱟᱦᱟᱜ ᱱᱤᱛᱚᱜ ᱱᱟᱦᱟᱜ ᱤᱧ ᱱᱚᱣᱟ ᱛᱤᱧ ᱵᱞᱚᱜᱟ ᱱᱟᱦᱟᱜ᱾ ᱥᱟᱱᱟᱢ ᱠᱚ ᱤᱧ ᱯᱟᱦᱴᱟ ᱠᱷᱚᱱ ᱥᱟᱹᱜᱩᱱ ᱡᱚᱦᱟᱨ᱾ ᱟᱨ ᱛᱮᱦᱮᱧ ᱫᱚ ᱱᱟᱦᱟᱜ ᱢᱤᱫᱴᱤᱡ ᱤᱱᱴᱟᱨᱮᱥᱴᱤᱝ ᱵᱞᱚᱜᱟᱨ ᱞᱟᱹᱜᱤᱫ ᱱᱟᱦᱟᱜ ᱤᱧ ᱥᱴᱟᱱᱰ ᱤᱧ ᱢᱟᱜᱟᱣ ᱠᱟᱜᱼᱟ᱾ ᱚᱱᱟ ᱥᱴᱟᱱᱰ ᱟᱹᱜᱩ ᱵᱚᱱ ᱪᱟᱞᱟᱜᱼᱟ᱾ ᱛᱚ ᱪᱚᱞᱚ ᱵᱚᱱ ᱥᱴᱟᱨᱴᱟ, ᱪᱟᱞᱟᱣ ᱞᱮᱱ ᱜᱮᱵᱚᱱ᱾ ᱥᱴᱟᱱᱰ ᱴᱟ ᱪᱮᱫ ᱞᱮᱠᱟᱱᱟ ᱧᱮᱞᱟᱵᱚᱱ ᱟᱨ ᱵᱚᱱ ᱟᱹᱜᱩᱭᱟ, ᱟᱱᱵᱚᱠᱥ ᱟᱵᱚᱱ ᱱᱚᱰᱮ ᱜᱮ ᱱᱟᱦᱟᱜ᱾ ᱛᱚ ᱚᱲᱟᱜ ᱨᱮ ᱱᱟᱦᱟᱜ ᱟᱱᱵᱚᱠᱥᱤᱝ, ᱱᱤᱛᱚᱜ ᱫᱚᱧ ᱪᱟᱞᱟᱜ ᱠᱟᱱᱟ ᱟᱹᱜᱩ᱾ ᱛᱚ ᱪᱟᱞᱟᱣ ᱦᱩᱭᱩᱜ ᱠᱟᱱᱟ, ᱪᱚᱞᱚ᱾ ᱛᱚᱧ ᱩᱰᱩᱠ ᱜᱚᱫ ᱠᱟᱱᱟ, ᱞᱟᱲᱟ ᱦᱤᱡᱩᱜ ᱢᱮ, ᱪᱟᱞᱟᱜ ᱟᱞᱟᱝ᱾ ᱛᱚ ᱱᱩᱭ ᱢᱤᱫᱴᱤᱡ ᱡᱚᱴᱟᱣ ᱜᱤᱫᱽᱨᱟᱹᱧ ᱤᱫᱤ ᱛᱚᱨᱟᱭ ᱠᱟᱱᱟ, ᱪᱮᱫᱟᱜ ᱥᱮ ᱮᱠᱞᱟ ᱢᱚᱡᱟ ᱵᱟᱭ ᱵᱩᱡᱷᱟᱹᱜ ᱠᱟᱱᱟ, ᱚᱱᱟ ᱠᱷᱟᱹᱛᱤᱨ ᱤᱧ ᱤᱫᱤ ᱛᱚᱨᱟᱭ ᱠᱟᱹᱱᱟᱹᱧ᱾ ᱞᱟᱲᱟ ᱦᱤᱡᱩᱜ ᱢᱮ᱾ ᱛᱚ ᱥᱴᱟᱱᱰ ᱢᱟᱜᱟᱣ ᱠᱟᱜ ᱤᱧ ᱟᱹᱜᱩ᱾ ᱦᱟᱸᱰᱮ ᱟᱵᱚᱣᱟᱜ, ᱵᱟᱲᱟᱭ ᱜᱮᱭᱟᱢ᱾ ᱛᱚ ᱪᱟᱞᱟᱣ ᱦᱩᱭᱩᱜ ᱠᱟᱱᱟ ᱱᱟᱦᱟᱜ ᱟᱹᱰᱤ ᱩᱥᱟᱹᱨᱟ ᱜᱮ᱾ ᱛᱚ ᱪᱮᱫ ᱤᱧ ᱞᱟᱹᱭᱟ, ᱨᱟᱹᱥᱠᱟᱹ ᱜᱤᱧ ᱵᱩᱡᱷᱟᱹᱣᱮᱫᱼᱟ, ᱟᱹᱰᱤ ᱠᱚᱲᱟ ᱨᱟᱹᱥᱠᱟᱹ ᱜᱮ᱾ ᱛᱚ ᱱᱚᱜᱼᱚᱭ ᱱᱤᱛᱚᱜ ᱱᱟᱦᱟᱜ ᱵᱚᱠᱥ ᱦᱮᱡ ᱮᱱᱟ, ᱟᱱᱵᱚᱠᱥ ᱠᱮᱜ ᱟᱹᱧ᱾ ᱪᱚᱞᱚ ᱟᱱᱵᱚᱠᱥ ᱟᱵᱚᱱ᱾ ᱩᱥᱟᱹᱨᱟ ᱫᱷᱟᱨᱟ ᱜᱮ ᱟᱹᱜᱩ ᱦᱚᱴᱚ ᱠᱟᱜ ᱱᱟᱭ, ᱟᱹᱰᱤ ᱱᱟᱯᱟᱭ ᱛᱮ ᱥᱮᱴᱮᱨ ᱜᱚᱫ ᱟᱠᱟᱱ ᱛᱤᱧᱟᱹ᱾ ᱟᱨ ᱱᱤᱛᱚᱜ ᱫᱚ ᱱᱟᱦᱟᱜ ᱚᱲᱟᱜ ᱵᱚᱱ ᱪᱟᱞᱟᱜᱼᱟ ᱟᱹᱰᱤ ᱩᱥᱟᱹᱨᱟ᱾ ᱛᱮᱞᱮ ᱥᱮᱦᱮᱞ ᱪᱮᱯᱮᱞ ᱪᱟᱵᱟ ᱟᱠᱟᱱᱟ ᱵᱚᱱ, ᱧᱮᱞᱟ ᱚᱲᱟᱜ ᱵᱷᱤᱛᱤᱨ ᱨᱮᱢᱟ ᱞᱟᱭᱤᱴ ᱠᱚ ᱵᱚᱱᱫ ᱟᱠᱟᱱᱟ᱾ ᱛᱚ ᱱᱚᱜᱼᱚᱭ ᱛᱚᱨᱟ ᱜᱩᱞᱩᱠ ᱱᱤᱛᱚᱜ ᱜᱮᱫ ᱦᱩᱭᱩᱜ ᱠᱟᱱᱟ᱾ ᱧᱮᱞ ᱯᱮ᱾ ᱪᱮᱫ ᱠᱟᱱᱟ ᱵᱟᱯᱮ ᱧᱮᱞ ᱠᱟᱱᱟ? ᱛᱚ ᱫᱮᱠᱷᱟᱣ ᱟᱯᱮ ᱠᱟᱹᱱᱟᱹᱧ, ᱩᱫᱩᱜ ᱟᱯᱮ ᱠᱟᱹᱱᱟᱹᱧ᱾ ᱛᱚ ᱱᱚᱜᱼᱚ ᱱᱚᱣᱟ ᱛᱟᱠᱤ ᱱᱚᱝᱠᱟ ᱵᱞᱚᱜ ᱵᱷᱤᱰᱤᱭᱳᱢ ᱵᱮᱱᱟᱣ ᱞᱟᱹᱜᱤᱫ ᱛᱮ ᱱᱚᱣᱟᱧ ᱢᱚᱜᱟ ᱟᱠᱟᱫᱼᱟ᱾ ᱛᱚ ᱪᱮᱫ ᱞᱮᱠᱟ ᱯᱮ ᱧᱮᱞ ᱠᱮᱜᱼᱟ? ᱡᱮ ᱠᱩᱥᱤᱭᱟᱜ ᱠᱷᱟᱱ ᱫᱚᱯᱮ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱪᱮᱫ ᱱᱚᱣᱟ ᱨᱮ ᱮᱢ ᱠᱟᱜᱼᱟ, ᱱᱚᱜᱼᱚ ᱱᱚᱣᱟ, ᱱᱚᱣᱟ ᱫᱚ ᱢᱳᱵᱟᱭᱤᱞ ᱨᱮ ᱞᱟᱜᱟᱜᱼᱟ᱾ ᱞᱟᱜᱟᱣ ᱠᱟᱛᱮᱫ ᱱᱚᱝᱠᱟ ᱴᱟᱭᱤᱴ ᱠᱟᱛᱮᱫ ᱯᱮ ᱞᱟᱜᱟᱭᱟ᱾ ᱛᱚ ᱱᱚᱣᱟ ᱱᱟᱦᱟᱜ ᱱᱤᱛᱚᱜ ᱱᱟᱦᱟᱜ ᱤᱧ ᱱᱚᱣᱟ ᱛᱤᱧ ᱵᱞᱚᱜᱟ ᱱᱟᱦᱟᱜ, ᱪᱮᱫᱟᱜ ᱥᱮ ᱱᱚᱣᱟ ᱢᱟᱲᱟᱝ ᱥᱴᱟᱨᱴ, ᱪᱮᱫᱟᱜ ᱥᱮ ᱫᱤᱱ ᱥᱮ ᱱᱚᱝᱠᱟ ᱯᱷᱳᱱ ᱛᱮ ᱥᱟᱵ ᱢᱟ ᱞᱟᱸᱜᱟ ᱜᱮ ᱵᱩᱡᱷᱟᱹᱜᱼᱟ ᱟᱨ ᱧᱩᱨ ᱮᱢᱟᱱᱚᱜᱼᱟ᱾ ᱚᱱᱟ ᱠᱷᱟᱹᱛᱤᱨ ᱥᱴᱟᱱᱰ ᱤᱧ ᱟᱹᱜᱩ ᱠᱮᱜᱼᱟ᱾ ᱱᱚᱣᱟ ᱥᱴᱟᱱᱰ ᱫᱚ ᱡᱟᱠᱤ ᱱᱚᱝᱠᱟᱢ ᱥᱟᱵ ᱠᱟᱜ ᱵᱞᱚᱜᱟᱹᱧ᱾ ᱛᱚ ᱚᱸᱰᱮ ᱜᱮ ᱠᱩᱥᱤᱭᱟᱜ ᱯᱮ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱚᱸᱰᱮ ᱜᱮ᱾ ᱱᱮ, ᱟᱢ ᱜᱮ ᱥᱟᱵ ᱢᱮ᱾ ᱱᱮ, ᱱᱚᱝᱠᱟ ᱱᱚᱣᱟ ᱫᱚ ᱡᱟᱦᱟᱸ ᱨᱮᱜᱮ ᱪᱟᱞᱟᱜᱼᱟ, ᱱᱤᱝᱠᱟᱹ ᱥᱤᱫᱷᱟᱹ ᱛᱟᱦᱮᱸ ᱠᱚᱜᱼᱟ᱾ ᱛᱚ ᱱᱚᱣᱟ, ᱚᱱᱟ ᱥᱴᱟᱱᱰ ᱛᱤᱧ ᱵᱮᱱᱟᱣᱮᱫᱼᱟ᱾ ᱱᱚᱰᱮ ᱠᱚ ᱫᱩᱲᱩᱵ ᱡᱟᱣᱨᱟ ᱟᱠᱟᱱᱟ ᱟᱭᱳ ᱛᱟᱠᱚ, ᱟᱨ ᱱᱚᱰᱮ ᱫᱟᱫᱟ ᱛᱟᱠᱚ ᱠᱚ ᱫᱩᱲᱩᱵ ᱡᱟᱣᱨᱟ ᱟᱠᱟᱱᱟ᱾ ᱟᱹᱰᱤ ᱨᱟᱹᱥᱠᱟᱹ ᱜᱤᱧ ᱵᱩᱡᱷᱟᱹᱣ ᱠᱮᱜᱼᱟ᱾